ᱦᱟᱞᱮᱞᱩᱭᱟ᱾ ᱠᱚᱭ ᱢᱮ, ᱟᱢᱮᱢ ᱮᱢ ᱦᱚᱪᱚᱜᱼᱟ᱾ ᱪᱮᱫ ᱮᱢ ᱠᱚᱭᱟ? ᱚᱱᱟ ᱵᱚᱱ ᱪᱮᱫ ᱮᱫᱟ᱾ ᱚᱱᱟ ᱵᱟᱠᱠᱚ ᱵᱮᱥ ᱠᱟᱛᱮᱫ ᱜᱮ ᱦᱚᱲ ᱠᱚ ᱢᱮᱱᱟ ᱡᱮ ᱠᱚᱭ ᱢᱮ᱾ ᱴᱷᱤᱠ ᱛᱚ? ᱱᱚᱣᱟ ᱠᱟᱛᱷᱟ ᱚᱱᱩᱥᱟᱨ ᱛᱮ ᱴᱨᱟᱰᱤᱥᱚᱱ ᱨᱮ ᱢᱤᱫᱴᱮᱱ ᱞᱟᱭᱤᱱ ᱠᱚ ᱧᱟᱢ ᱡᱚᱝ ᱠᱟᱣᱱᱟ᱾ ᱟᱨ ᱠᱚ ᱦᱚᱲ ᱠᱚ ᱢᱮᱛᱟ ᱠᱚᱣᱟ, ᱡᱤᱥᱩᱭ ᱢᱮᱱ ᱠᱟᱫᱟ, "ᱠᱚᱭ ᱢᱮ, ᱟᱢᱮᱢ ᱮᱢ ᱦᱚᱪᱚᱜᱼᱟ᱾ ᱟᱨ ᱯᱟᱸᱡᱟᱭ ᱢᱮ, ᱟᱢᱮᱢ ᱧᱟᱢᱟ᱾ ᱟᱨ ᱪᱮᱫ? ᱠᱷᱟᱴᱠᱷᱟᱴᱟᱣ ᱢᱮ, ᱫᱩᱣᱟᱹᱨᱮᱢ ᱡᱷᱤᱡ ᱦᱚᱪᱚᱜᱼᱟ᱾" ᱦᱟᱞᱮᱞᱩᱭᱟ᱾ ᱢᱮᱱᱠᱷᱟᱱ ᱱᱚᱣᱟ ᱨᱮᱱᱟᱜ ᱩᱫᱽᱫᱮᱥᱥᱚ ᱫᱚ ᱡᱤᱥᱩ ᱫᱚ ᱚᱱᱟ ᱫᱚ ᱵᱟᱝ ᱠᱟᱱ ᱛᱟᱭᱟ᱾ ᱩᱱᱤ ᱪᱮᱫ ᱮ ᱢᱮᱱ ᱦᱚᱪᱚ ᱠᱟᱫᱟ, ᱤᱧ ᱵᱟᱠᱠᱚᱧ ᱫᱮᱠᱷᱟᱣ ᱟᱯᱮᱭᱟ᱾ ᱨᱤᱭᱮᱞ ᱪᱮᱫ ᱠᱟᱱᱟ, ᱡᱟᱦᱟᱸ ᱫᱚ ᱡᱤᱥᱩᱭ ᱢᱮᱱ ᱠᱟᱫᱟ, "ᱠᱚᱭ ᱢᱮ, ᱟᱢᱮᱢ ᱮᱢ ᱦᱚᱪᱚᱜᱼᱟ᱾" ᱢᱟᱹᱛᱤ 7 ᱚᱫᱽᱫᱷᱟᱭ ᱦᱚᱲ ᱟᱹᱰᱤ ᱞᱚᱜᱚᱱ ᱠᱚ ᱥᱟᱵ, ᱚᱱᱟ ᱜᱮᱠᱚ ᱥᱟᱵ ᱟᱠᱟᱫᱟ ᱟᱨ ᱚᱱᱟ ᱜᱮ ᱠᱚ ᱪᱮᱫ ᱟᱠᱚ ᱠᱟᱱᱟ᱾ ᱢᱮᱱᱠᱷᱟᱱ ᱢᱟᱹᱛᱤ 6 ᱚᱫᱽᱫᱷᱟᱭ ᱫᱚ ᱵᱟᱠᱚ ᱫᱷᱮᱭᱟᱱ ᱠᱟᱣᱫᱟ᱾ This is the important. ᱚᱱᱟ ᱞᱟᱦᱟᱛᱮ ᱡᱤᱥᱩ ᱢᱟᱹᱛᱤ 6 ᱚᱫᱽᱫᱷᱟᱭ ᱨᱮ ᱪᱮᱫ ᱮ ᱢᱮᱱ ᱟᱠᱟᱫᱟ? ᱴᱷᱤᱠ ᱜᱮᱭᱟ, ᱠᱚᱭ ᱢᱮ, ᱟᱢᱮᱢ ᱮᱢ ᱦᱚᱪᱚᱜᱼᱟ᱾ ᱞᱩᱠ 11 ᱚᱫᱽᱫᱷᱟᱭ ᱨᱮ ᱡᱤᱥᱩ ᱚᱱᱟ ᱠᱞᱤᱭᱟᱨ ᱟᱠᱟᱫᱟ᱾ ᱥᱮᱢ ᱠᱟᱛᱷᱟ, ᱠᱚᱭ ᱢᱮ, ᱟᱢᱮᱢ ᱮᱢ ᱦᱚᱪᱚᱜᱼᱟ᱾ ᱤᱱᱟᱹ ᱠᱟᱛᱷᱟ ᱢᱮᱱ ᱠᱟᱛᱮ ᱜᱮ ᱡᱤᱥᱩ ᱞᱩᱠ 11 ᱚᱫᱽᱫᱷᱟᱭ ᱨᱮ ᱟᱹᱰᱤ ᱯᱩᱥᱴᱟᱹ ᱥᱟᱞᱟᱜ ᱛᱮ ᱞᱟᱹᱭ ᱠᱟᱫᱟ᱾ ᱦᱟᱞᱮᱞᱩᱭᱟ᱾ ᱢᱟᱹᱛᱤ 7 ᱚᱫᱽᱫᱷᱟᱭ ᱨᱮ ᱡᱤᱥᱩ ᱡᱟᱦᱟᱸᱭ ᱢᱮᱱᱟ, ᱚᱱᱟ ᱵᱤᱥᱚᱭ ᱛᱮ ᱡᱮᱢᱚᱱ ᱢᱟᱱᱣᱟ ᱠᱚᱣᱟᱜ ᱵᱷᱩᱞ ᱫᱷᱟᱨᱚᱱᱟ ᱟᱞᱚ ᱦᱩᱭᱩᱜ ᱛᱟᱠᱚ ᱢᱟ, ᱵᱤᱥᱣᱟᱥᱤ ᱠᱚᱣᱟᱜ ᱵᱷᱩᱞ ᱫᱷᱟᱨᱚᱱᱟ ᱟᱞᱚ ᱦᱩᱭᱩᱜ ᱢᱟ, ᱚᱱᱟ ᱦᱚᱛᱮᱡ ᱛᱮ ᱩᱱᱤ ᱫᱚ ᱢᱟᱹᱛᱤ 6 ᱚᱫᱽᱫᱷᱟᱭ ᱨᱮ ᱞᱟᱦᱟ ᱠᱷᱚᱱ ᱜᱮ, ᱢᱟᱱᱮ ᱢᱟᱲᱟᱝ ᱛᱮ ᱩᱱᱤ ᱫᱚ ᱚᱱᱟᱭ ᱠᱞᱤᱭᱟᱨ ᱟᱠᱟᱫ ᱠᱚᱣᱟ ᱡᱮ ᱟᱯᱮ ᱫᱚ ᱡᱟᱹᱛᱤ ᱜᱚᱱ ᱞᱮᱠᱟ ᱫᱚ ᱟᱞᱚᱯᱮ ᱠᱚᱭᱟ᱾ ᱦᱮᱸ, ᱪᱮᱫ ᱯᱮ ᱡᱚᱢᱟ, ᱪᱮᱫ ᱯᱮ ᱧᱩᱭᱟ, ᱪᱮᱫ ᱯᱮ ᱦᱚᱨᱚᱜ ᱵᱟᱸᱫᱮᱭᱟ, ᱚᱱᱟ ᱠᱚ ᱤᱫᱤ ᱠᱟᱛᱮ ᱫᱚ ᱟᱞᱚᱯᱮ ᱪᱤᱱᱛᱟᱹᱜᱼᱟ᱾ ᱪᱮᱫᱟᱜ ᱟᱯᱮ ᱨᱮᱱ ᱥᱮᱨᱢᱟ ᱨᱮᱱ ᱟᱹᱯᱩᱧ ᱵᱟᱲᱟᱭᱟᱭ ᱚᱱᱟ ᱠᱚ ᱡᱤᱱᱤᱥ ᱨᱮᱱᱟᱜ ᱟᱯᱮᱭᱟᱜ ᱫᱚᱨᱠᱟᱨ ᱢᱮᱱᱟᱜᱼᱟ᱾ ᱟᱯᱮ ᱫᱚ ᱩᱱᱤᱭᱟᱜ ᱨᱟᱡᱽ ᱟᱨ ᱫᱷᱚᱨᱚᱢ ᱯᱟᱸᱡᱟᱭ ᱯᱮ ᱯᱟᱹᱦᱤᱞ ᱛᱮ, ᱱᱚᱣᱟ ᱠᱚᱫᱚ ᱯᱮ ᱮᱢ ᱦᱚᱪᱚᱜᱼᱟ᱾ ᱚᱸᱰᱮ ᱫᱚ ᱯᱩᱨᱟᱹ ᱯᱩᱥᱴᱟᱹ ᱯᱩᱥᱴᱤ ᱮᱠᱫᱚᱢ ᱠᱞᱤᱭᱟᱨᱞᱤ ᱡᱤᱥᱩ ᱚᱸᱰᱮᱭ ᱢᱮᱱ ᱟᱠᱟᱫᱟ ᱡᱮ ᱪᱮᱫ ᱮᱢ ᱡᱚᱢᱟ, ᱡᱚᱢ ᱧᱩᱭᱟ, ᱪᱮᱫ ᱮᱢ ᱦᱚᱨᱚᱜ ᱵᱟᱸᱫᱮᱭᱟ, ᱟᱨ ᱟᱢᱟᱜ ᱡᱟᱹᱨᱩᱨᱟᱛ ᱡᱤᱱᱤᱥ ᱠᱚ, ᱱᱚᱣᱟ ᱠᱚ ᱤᱫᱤ ᱠᱟᱛᱮ ᱫᱚ ᱟᱞᱚᱯᱮ ᱠᱚᱭᱟ᱾ ᱥᱟᱯᱷᱟ ᱥᱟᱹᱯᱷᱤ ᱡᱤᱥᱩᱭ ᱢᱮᱱ ᱟᱠᱟᱫᱟ, ᱟᱞᱚᱯᱮ ᱪᱤᱱᱛᱟᱹᱜᱼᱟ, ᱟᱞᱚᱯᱮ ᱠᱚᱭᱟ᱾ ᱟᱯᱮ ᱫᱚ ᱩᱱᱤᱭᱟᱜ ᱨᱟᱡᱽ ᱟᱨ ᱫᱷᱚᱨᱚᱢ ᱯᱟᱸᱡᱟᱭ ᱯᱮ, ᱱᱚᱣᱟ ᱠᱚᱯᱮ ᱮᱢ ᱦᱚᱪᱚᱜᱼᱟ, ᱮᱢ ᱦᱚᱪᱚᱜᱼᱟ ᱯᱮ᱾ ᱟᱢ ᱫᱚ ᱵᱟᱭ ᱢᱮᱱᱫᱟ ᱠᱚᱭ ᱢᱮ, ᱮᱢ ᱦᱚᱪᱚᱜᱼᱟ᱾ ᱢᱮᱱᱫᱟ ᱱᱚᱣᱟ ᱠᱚᱫᱚ ᱯᱮ ᱮᱢ ᱦᱚᱪᱚᱜᱼᱟ᱾ ᱪᱮᱫᱟᱜ ᱯᱮ ᱮᱢ ᱦᱚᱪᱚᱜᱼᱟ? ᱚᱸᱰᱮ ᱡᱤᱥᱩᱭ ᱢᱮᱱ ᱟᱠᱟᱫᱟ ᱡᱮ ᱟᱯᱮ ᱨᱮᱱ ᱥᱮᱨᱢᱟ ᱨᱮᱱ ᱟᱹᱯᱩᱧ ᱵᱟᱰᱟᱭᱟᱭ ᱡᱮ ᱱᱚᱣᱟ ᱠᱚ ᱡᱤᱱᱤᱥ ᱨᱮᱱᱟᱜ ᱟᱯᱮᱭᱟᱜ ᱫᱚᱨᱠᱟᱨ ᱢᱮᱱᱟᱜᱼᱟ, ᱡᱟᱹᱨᱩᱨᱟᱛ ᱢᱮᱱᱟᱜᱼᱟ᱾ ᱵᱩᱡᱽ ᱫᱟᱲᱮᱭᱟᱜ ᱠᱟᱱᱟ ᱯᱮ? ᱟᱢᱟᱜ ᱠᱟᱹᱢᱤ ᱫᱚ ᱪᱮᱫ ᱠᱟᱱᱟ ᱛᱟᱦᱞᱮ? ᱟᱢ ᱫᱚ ᱪᱮᱫ ᱮᱢ ᱪᱤᱠᱟᱹᱭᱟ? ᱟᱭᱟᱜ ᱥᱟᱱᱟ ᱵᱟᱲᱟᱭ ᱢᱮ, ᱟᱭᱟᱜ ᱥᱟᱱᱟ ᱪᱤᱱᱦᱟᱹᱣ ᱢᱮ, ᱟᱭᱟᱜ ᱥᱟᱱᱟ ᱵᱩᱡᱽ ᱢᱮ, ᱟᱭᱟᱜ ᱥᱟᱱᱟ ᱨᱮ ᱟᱢ ᱛᱟᱲᱟᱢ ᱢᱮ᱾ ᱟᱡ ᱡᱟᱦᱟᱸᱭ ᱠᱷᱚᱡᱚᱜ ᱠᱟᱱᱟ ᱚᱱᱟ ᱠᱟᱹᱢᱤ ᱢᱮ, ᱟᱡ ᱚᱠᱟ ᱞᱮᱠᱟᱭ ᱠᱩᱥᱤᱭᱟᱜ ᱠᱟᱱᱟ ᱚᱱᱠᱟ ᱛᱟᱲᱟᱢ ᱢᱮ, ᱱᱚᱣᱟ ᱠᱟᱱᱟ ᱟᱢᱟᱜ ᱰᱤᱭᱩᱴᱤ᱾ ᱟᱭᱟᱜ ᱰᱤᱭᱩᱴᱤ ᱫᱚ ᱟᱡ ᱮ ᱵᱟᱲᱟᱭᱟ ᱡᱮ ᱟᱢ ᱱᱚᱣᱟ ᱠᱚ ᱡᱤᱱᱤᱥ ᱨᱮᱱᱟᱜ ᱫᱚᱨᱠᱟᱨ ᱢᱮᱱᱟᱜᱼᱟ, ᱟᱵᱚᱥᱭᱚᱠᱛᱟ ᱢᱮᱱᱟᱜᱼᱟ, ᱚᱱᱟ ᱦᱚᱛᱮᱡ ᱛᱮ ᱱᱚᱣᱟ ᱫᱚ ᱟᱢ ᱫᱚ ᱠᱚᱭ ᱵᱟᱝ ᱦᱩᱭᱩᱜ ᱛᱟᱢᱟ᱾ ᱥᱟᱯᱷᱟ ᱥᱟᱹᱯᱷᱤ ᱢᱮᱱ ᱟᱠᱟᱫᱟᱭ᱾ ᱛᱚ ᱱᱚᱣᱟ ᱡᱩᱫᱤ ᱟᱢ ᱟᱭᱟᱜ ᱥᱟᱱᱟᱢ ᱯᱟᱸᱡᱟᱭᱟ, ᱟᱭᱟᱜ ᱥᱟᱱᱟᱢ ᱧᱮᱞᱟ, ᱟᱭᱟᱜ ᱥᱟᱱᱟᱢ ᱢᱟᱨᱟᱝᱟ, ᱟᱭᱟᱜ ᱥᱟᱱᱟ ᱯᱩᱨᱟᱹᱣᱟᱢ, ᱛᱟᱦᱚᱞᱮ ᱠᱷᱟᱱ ᱱᱚᱣᱟ ᱠᱚᱫᱚᱢ ᱮᱢ ᱦᱚᱪᱚᱜᱼᱟ᱾ ᱟᱭᱟᱜ ᱥᱟᱱᱟ ᱜᱮ ᱱᱚᱣᱟ ᱠᱟᱱᱟ ᱡᱮ ᱟᱢ ᱫᱚ ᱟᱭᱟᱜ ᱨᱟᱡᱽ ᱯᱟᱸᱡᱟᱭ ᱢᱮ, ᱟᱭᱟᱜ ᱫᱷᱚᱨᱚᱢ ᱯᱟᱸᱡᱟᱭ ᱢᱮ᱾ ᱛᱟᱦᱚᱞᱮ ᱱᱚᱣᱟ ᱠᱚᱫᱚᱢ ᱮᱢ ᱦᱚᱪᱚᱜᱼᱟ, ᱥᱟᱯᱷᱟ ᱥᱟᱹᱯᱷᱤ ᱢᱮᱱ ᱟᱠᱟᱱᱟ᱾ ᱦᱟᱞᱮᱞᱩᱭᱟ᱾ ᱛᱚ ᱯᱨᱚᱵᱷᱩᱣᱟᱜ ᱫᱷᱚᱱᱭᱚᱵᱟᱫ ᱦᱩᱭᱩᱜ ᱢᱟ᱾ ᱟᱢᱮᱱ᱾ ᱦᱟᱞᱮᱞᱩᱭᱟ᱾ हम क्या सुन रहे? ᱪᱮᱫ ᱵᱚᱱ ᱟᱸᱡᱚᱢ ᱮᱫᱟ? ᱯᱨᱚᱵᱷᱩ ᱵᱟᱲᱟᱭᱟᱭ ᱡᱮ ᱟᱢᱟᱜ ᱪᱮᱫ ᱡᱚᱨᱩᱨᱚᱛ ᱢᱮᱱᱟᱜ ᱛᱟᱢᱟ᱾ ᱩᱱᱤ ᱴᱷᱮᱱ ᱫᱚ ᱵᱟᱝ ᱠᱚᱭ ᱦᱩᱭᱩᱜ ᱛᱟᱢᱟ᱾ ᱩᱱᱤ ᱫᱚ ᱟᱡ ᱛᱮᱜᱮᱭ ᱵᱟᱲᱟᱭᱟ᱾ ᱚᱱᱟ ᱫᱚ ᱵᱟᱠᱠᱚ ᱨᱮ ᱢᱮᱱᱟᱜᱼᱟ᱾ ᱢᱟᱹᱛᱤ 6 ᱚᱫᱷᱭᱟᱭ ᱯᱟᱲᱦᱟᱣ ᱡᱚᱝᱟᱜ ᱟᱯᱮ, ᱮᱠᱫᱚᱢ ᱠᱞᱤᱭᱟᱨ ᱫᱷᱟᱨᱚᱱᱟ ᱯᱮ ᱧᱟᱢᱟ᱾ 25 ᱯᱚᱫ ᱠᱷᱚᱱ ᱯᱮ ᱯᱟᱲᱦᱟᱣᱟ, 33 ᱯᱚᱫ ᱫᱷᱟᱹᱵᱤᱡ ᱯᱮ ᱯᱟᱲᱦᱟᱣᱟ, ᱮᱠᱫᱚᱢ ᱠᱞᱤᱭᱟᱨ᱾ ᱟᱫᱚ ᱚᱠᱚᱭ ᱴᱨᱟᱰᱤᱥᱚᱱ ᱦᱚᱲ ᱜᱮ, ᱜᱩᱨᱩᱡᱤ ᱠᱚ, ᱤᱧᱟᱹᱜ ᱯᱨᱚᱪᱟᱨ ᱨᱮᱱᱟᱜ ᱵᱟᱠᱚ ᱵᱤᱨᱳᱫᱷ ᱫᱟᱲᱮᱭᱟᱜᱼᱟ ᱟᱨ ᱵᱟᱠᱚ ᱨᱚᱲ ᱫᱟᱲᱮᱭᱟᱜᱼᱟ᱾ ᱚᱱᱟ ᱨᱮᱱᱟᱜ ᱠᱟᱲᱟ ᱡᱚᱵᱟᱵ ᱟᱯᱮ ᱜᱮᱯᱮ ᱮᱢᱟ ᱠᱚᱣᱟ᱾ ᱠᱟᱲᱟ ᱡᱚᱵᱟᱵ ᱟᱯᱮ ᱴᱷᱮᱱ ᱠᱷᱚᱱ ᱠᱚ ᱧᱟᱢᱟ᱾ ᱯᱟᱥᱴᱟᱨ ᱠᱚ, ᱜᱩᱨᱩᱡᱤ ᱠᱚ, ᱤᱧ ᱫᱷᱟᱹᱵᱤᱡ ᱥᱮᱴᱮᱨᱚᱜ ᱨᱮᱱᱟᱜ ᱫᱚᱨᱠᱟᱨ ᱵᱟᱹᱱᱩᱜᱼᱟ᱾ ᱩᱱᱠᱩ ᱡᱚᱵᱟᱵ ᱮᱢᱟ ᱠᱚ ᱞᱟᱹᱜᱤᱫ ᱛᱮᱫᱚ ᱟᱯᱮ ᱜᱮ ᱠᱟᱯᱷᱤ᱾ ᱤᱧ ᱡᱟᱦᱟᱸᱧ ᱛᱮᱭᱟᱨᱮᱫ ᱯᱮᱭᱟ, ᱡᱟᱦᱟᱸ ᱥᱤᱠᱷᱟᱹᱧ ᱮᱢᱟ ᱯᱮ ᱠᱟᱱᱟ ᱥᱮ, ᱟᱯᱮ ᱜᱮ ᱡᱚᱛᱷᱮᱥᱴᱚ ᱩᱱᱠᱩ ᱞᱟᱹᱜᱤᱫ ᱛᱮᱫᱚ᱾ ᱴᱷᱤᱠ ᱜᱮᱭᱟ? ᱦᱟᱞᱮᱞᱩᱭᱟ᱾ ᱱᱚᱣᱟ ᱠᱚ ᱵᱟᱠᱠᱚ ᱵᱚᱪᱚᱱ ᱟᱯᱮ ᱴᱷᱮᱱ ᱢᱮᱱᱟᱜᱼᱟ, ᱤᱧᱤᱧ ᱫᱮᱠᱷᱟᱣ ᱟᱯᱮ ᱠᱟᱱᱟ᱾ ᱯᱟᱲᱦᱟᱣ ᱮᱫᱟ ᱯᱮ, ᱟᱯᱱᱟᱨ ᱮᱫᱟ ᱯᱮ, ᱟᱸᱜᱚᱪ ᱮᱫᱟ ᱯᱮ, ᱠᱮᱴᱮᱡᱚᱜ ᱠᱟᱱᱟ ᱯᱮ᱾ ᱢᱤᱫᱴᱮᱱ ᱴᱨᱮᱰᱤᱥᱚᱱ ᱦᱚᱲ ᱡᱩᱫᱤ ᱵᱷᱩᱞ ᱵᱷᱟᱞᱮ ᱨᱚᱲᱟ, ᱢᱮᱛᱟᱢ, "ᱵᱟᱹᱵᱩ ᱨᱮ, ᱪᱟᱢ ᱯᱮᱲᱮ ᱯᱮᱲᱮᱜᱚᱜ ᱠᱟᱱᱟ, ᱢᱚᱛᱤ 6 ᱚᱫᱷᱭᱟᱭ ᱯᱟᱲᱦᱟᱣ ᱢᱮ᱾" ᱟᱢ ᱫᱚ ᱱᱚᱣᱟ ᱫᱚ ᱟᱞᱚᱢ ᱢᱮᱱᱟ ᱡᱮ ᱜᱳᱨᱚᱵ ᱦᱮᱢᱵᱨᱚᱢ ᱯᱨᱟᱨᱛᱷᱚᱱᱟᱭ ᱢᱟᱱᱟᱭᱮᱫ ᱠᱚᱣᱟ ᱦᱚᱲ᱾ ᱵᱟᱝ, ᱩᱱᱠᱩ ᱫᱚᱠᱚ ᱢᱮᱱ ᱫᱟᱲᱮᱭᱟᱜᱼᱟ, ᱩᱱᱠᱩ ᱫᱚ ᱚᱱᱠᱟᱱ ᱜᱮᱭᱟ ᱠᱚ᱾ ᱢᱤᱫᱴᱮᱱ ᱦᱚᱲᱮ ᱢᱮᱱ ᱞᱮᱫᱟ, "ᱦᱮᱸ, ᱱᱩᱭ ᱢᱟ ᱨᱤᱞᱮᱥᱚᱱ ᱜᱮ ᱪᱟᱵᱟᱭ ᱛᱟᱢᱟ, ᱱᱚᱣᱟ ᱫᱚ ᱟᱹᱰᱤ ᱢᱟᱨᱟᱝ ᱯᱟᱯ ᱠᱟᱱᱟ᱾" ᱟᱫᱚ ᱯᱟᱯ ᱟᱨ ᱫᱷᱟᱨᱢᱤᱠᱚᱛᱟ ᱠᱟᱛᱷᱟ ᱡᱩᱫᱤ ᱟᱢᱮᱢ ᱯᱨᱚᱪᱟᱨᱮᱢ ᱮᱦᱚᱵᱟ, ᱛᱟᱦᱚᱞᱮ ᱠᱷᱟᱱ ᱫᱚ, ᱛᱟᱦᱚᱞᱮ ᱤᱧ ᱫᱚ ᱪᱮᱫ ᱞᱟᱹᱜᱤᱫ ᱯᱨᱚᱵᱷᱩᱭ ᱨᱟᱠᱟᱵ ᱟᱠᱟᱫᱤᱧᱟ? ᱯᱨᱚᱵᱷᱩ ᱤᱧ ᱫᱚ ᱪᱮᱫᱟᱜ ᱚᱵᱷᱤᱥᱮᱠ ᱟᱠᱟᱫᱤᱧᱟ? ᱪᱮᱫᱟᱜ ᱱᱚᱣᱟ ᱠᱚ ᱜᱮᱭᱟᱱ ᱯᱨᱚᱠᱟᱥᱚᱱ ᱮ ᱮᱢ ᱠᱟᱣᱫᱤᱧᱟ? ᱪᱮᱫᱟᱜ ᱤᱧ ᱮᱴᱟᱜ ᱯᱟᱥᱴᱚᱨ ᱠᱚ ᱞᱮᱠᱟ ᱡᱤᱢᱱᱟᱥᱴᱤᱠ ᱵᱟᱹᱧ ᱫᱮᱠᱷᱟᱣ ᱮᱫᱟ? ᱪᱮᱫᱟᱜ ᱤᱧ ᱨᱤᱭᱮᱞ ᱠᱟᱛᱷᱟ ᱪᱮᱛᱟᱱ ᱨᱤᱧ ᱛᱤᱸᱜᱩ ᱢᱤᱱᱟᱹᱧᱟ, ᱨᱤᱭᱮᱞ ᱠᱟᱛᱷᱟ ᱪᱮᱛᱟᱱ ᱨᱤᱧ ᱴᱟᱲᱟᱝ ᱴᱟᱲᱟᱝ ᱤᱧ ᱟᱲᱟᱝ ᱤᱧ ᱩᱰᱩᱠᱟ? ᱪᱮᱫᱟᱜ? ᱟᱢ ᱡᱩᱫᱤ ᱩᱱᱟᱹᱜ ᱯᱟᱯ ᱚᱠᱟᱴᱟᱜ ᱫᱷᱟᱨᱢᱤᱠᱚᱛᱟ ᱚᱱᱟᱢ ᱵᱟᱲᱟᱭ ᱜᱚᱫ ᱠᱮᱫᱟ, ᱛᱟᱦᱚᱞᱮ ᱪᱮᱫᱟᱜ ᱟᱢ ᱩᱱᱟᱹᱜ ᱨᱮᱦᱮ ᱨᱮᱦᱮ ᱢᱮᱱᱟᱜ ᱢᱮᱭᱟ? ᱪᱮᱫᱟᱜ ᱟᱢ ᱱᱤᱛᱚᱜ ᱵᱷᱤᱠᱟᱨᱤ ᱞᱮᱠᱟᱢ ᱜᱷᱮᱱᱮᱨ ᱜᱷᱮᱱᱮᱨ ᱵᱟᱲᱟᱭᱟ? ᱪᱮᱫᱟᱜ? ᱟᱢᱟᱜ ᱢᱤᱫᱴᱮᱱ ᱯᱟᱥᱴᱟᱨ ᱪᱮᱛᱟᱱ ᱥᱤᱠᱠᱷᱟ ᱮᱢᱚᱜ ᱞᱮᱠᱟ ᱱᱚᱞᱮᱡᱽ ᱦᱩᱭ ᱟᱠᱟᱱ ᱛᱟᱢᱟ᱾ ᱛᱟᱦᱞᱮ ᱟᱢᱟᱜ ᱚᱵᱚᱥᱛᱷᱟ ᱢᱟ ᱮᱠᱫᱚᱢ ᱯᱩᱨᱟᱹ ᱮᱴᱟᱜ ᱞᱮᱠᱟ ᱧᱮᱞᱚᱜᱚᱜ ᱩᱪᱤᱛ, ᱠᱷᱩᱥᱤ ᱨᱟᱹᱥᱠᱟᱹ ᱛᱮ ᱛᱟᱦᱮᱱ ᱩᱪᱤᱛ᱾ ᱟᱢᱟᱜ ᱯᱚᱨᱤᱵᱟᱨ ᱨᱮ ᱚᱥᱟᱱᱛᱤ ᱪᱮᱫᱟᱜ ᱢᱮᱱᱟᱜᱼᱟ? ᱟᱢᱟᱜ ᱡᱤᱵᱚᱱ ᱨᱮ ᱚᱥᱟᱱᱛᱤ ᱪᱮᱫᱟᱜ ᱢᱮᱱᱟᱜᱼᱟ? ᱚᱱᱟ ᱨᱮᱱᱟᱜ ᱡᱚᱵᱟᱵ ᱟᱢᱟᱜ ᱡᱚ ᱜᱮᱭ ᱢᱮᱱᱟ᱾ ᱢᱮᱱᱠᱷᱟᱱ ᱩᱱᱤ ᱫᱚ ᱱᱚᱣᱟ ᱫᱚ ᱵᱟᱭ ᱵᱟᱲᱟᱭᱟ, ᱡᱮᱢᱚᱱ ᱨᱤᱞᱮᱥᱚᱱ ᱫᱚ ᱵᱟᱝ ᱵᱷᱩᱞᱟ, ᱨᱤᱞᱮᱥᱚᱱ ᱫᱚ ᱯᱨᱚᱵᱷᱩᱭ ᱵᱮᱱᱟᱣ ᱟᱠᱟᱫᱟ᱾ ᱢᱮᱱᱠᱷᱟᱱ ᱚᱱᱟ ᱨᱤᱞᱮᱥᱚᱱ ᱡᱚᱠᱷᱚᱱ ᱟᱵᱚ ᱵᱚᱱ ᱢᱟᱨᱟᱝᱟ, ᱛᱚᱠᱷᱚᱱ ᱚᱸᱰᱮ ᱫᱚ ᱥᱚᱭᱛᱟᱱ ᱫᱟᱣ ᱮ ᱦᱟᱛᱟᱣᱟ᱾ ᱟᱨ ᱩᱱᱤ ᱥᱚᱭᱛᱟᱱ ᱡᱚᱠᱷᱚᱱ ᱫᱟᱣ ᱮ ᱦᱟᱛᱟᱣᱟ, ᱩᱱᱤ ᱫᱚ ᱚᱸᱰᱮ ᱫᱚ ᱵᱟᱹᱲᱤᱡ ᱜᱮᱭ ᱠᱟᱹᱢᱤᱭᱟ, ᱵᱷᱟᱹᱜᱤ ᱫᱚ ᱵᱟᱭ ᱠᱟᱹᱢᱤᱭᱟ᱾ ᱚᱱᱟ ᱦᱚᱛᱮᱡ ᱛᱮ ᱛᱤᱥ ᱜᱮ ᱨᱤᱞᱮᱥᱚᱱ ᱫᱚ ᱟᱞᱚᱵᱚᱱ ᱢᱟᱨᱟᱝ ᱢᱟ, ᱯᱨᱚᱵᱷᱩ ᱵᱚᱱ ᱢᱟᱨᱟᱝ ᱮᱭᱟ᱾ ᱤᱧ ᱴᱷᱮᱱ ᱠᱤᱵᱳᱨᱰ ᱢᱮᱱᱟᱜᱼᱟ, ᱱᱚᱣᱟ ᱫᱚ ᱤᱧᱟᱹᱜ ᱫᱚᱨᱠᱟᱨ ᱢᱮᱱᱟᱜᱼᱟ, ᱚᱱᱟᱛᱮ ᱱᱚᱣᱟ ᱢᱮᱱᱟᱜᱼᱟ᱾ ᱱᱚᱣᱟ ᱫᱚ ᱤᱧ ᱫᱚ ᱵᱟᱹᱧ ᱢᱟᱨᱟᱝᱟ, ᱯᱨᱚᱵᱷᱩᱣᱟᱜ ᱥᱮᱨᱮᱧ ᱤᱧ ᱢᱟᱨᱟᱝᱟ, ᱢᱚᱦᱤᱢᱟᱧ ᱢᱟᱨᱟᱝᱟ᱾ ᱠᱞᱤᱭᱟᱨ? ᱤᱧ ᱴᱷᱮᱱ ᱦᱚᱲᱢᱚ ᱢᱮᱱᱟᱜᱼᱟ, ᱱᱚᱣᱟ ᱫᱚ ᱵᱟᱹᱧ ᱢᱟᱨᱟᱝᱟ, ᱟᱛᱢᱟᱧ ᱢᱟᱨᱟᱝᱟ, ᱡᱤᱭᱚᱱᱤᱧ ᱢᱟᱨᱟᱝᱟ᱾ ᱴᱷᱤᱠ ᱚᱱᱠᱟ ᱞᱮᱠᱟᱜᱮ ᱨᱤᱞᱮᱥᱚᱱ ᱢᱮᱱᱟᱜᱼᱟ, ᱨᱤᱞᱮᱥᱚᱱ ᱫᱚ ᱟᱞᱚᱢ ᱢᱟᱨᱟᱝᱟ, ᱚᱱᱟ ᱫᱚ ᱢᱮᱱᱟᱜᱼᱟ, ᱟᱢᱟᱜ ᱫᱚᱨᱠᱟᱨ ᱢᱮᱱᱟᱜᱼᱟ, ᱚᱱᱟᱛᱮ ᱢᱮᱱᱟᱜᱼᱟ, ᱯᱨᱚᱵᱷᱩᱭ ᱮᱢ ᱠᱟᱫ ᱢᱮᱭᱟ, ᱢᱚᱡᱽ ᱠᱟᱛᱷᱟ ᱠᱟᱱᱟ᱾ ᱢᱮᱱᱠᱷᱟᱱ ᱚᱱᱟ ᱫᱚ ᱟᱞᱚᱢ ᱢᱟᱨᱟᱝᱟ, ᱯᱨᱚᱵᱷᱩ ᱢᱟᱨᱟᱝᱟ᱾ ᱤᱧ ᱫᱚ ᱱᱚᱣᱟᱧ ᱪᱮᱫ ᱟᱯᱮ ᱠᱟᱱᱟ, ᱞᱟᱭᱤᱯᱷ ᱨᱮᱱᱟᱜ ᱨᱤᱭᱮᱞ ᱵᱤᱥᱚᱭᱤᱧ ᱪᱮᱫ ᱟᱯᱮ ᱠᱟᱱᱟ᱾ ᱞᱩᱠ 11 ᱚᱫᱽᱫᱷᱟᱭ, ᱚᱱᱟ ᱨᱮᱱᱟᱜ 9 ᱦᱟᱹᱴᱤᱧ ᱠᱷᱚᱱ ᱵᱚᱱ ᱯᱟᱲᱦᱟᱣᱟ᱾ ᱯᱟᱲᱦᱟᱣ ᱟᱵᱚᱱ, "और मैं तुमसे कहता हूँ कि मांगो।" क्या लिखा है? "मैं तुमसे कहता हूँ, मांगो।" ᱤᱧ ᱟᱯᱮᱧ ᱢᱮᱛᱟ ᱯᱮ ᱠᱟᱱᱟ, ᱠᱚᱭ ᱯᱮ᱾ ᱯᱨᱚᱵᱷᱩᱭ ᱢᱮᱱᱫᱟ, ᱯᱨᱚᱵᱷᱩ ᱡᱤᱥᱩᱭ ᱢᱮᱱᱫᱟ᱾ ᱟᱫᱚ ᱴᱨᱮᱰᱤᱥᱚᱱ ᱯᱟᱥᱴᱟᱨ ᱠᱚ ᱱᱚᱣᱟ ᱯᱨᱚᱪᱟᱨ ᱠᱚ ᱟᱸᱡᱚᱢ ᱞᱮᱠᱷᱟᱱ ᱠᱚ ᱢᱮᱱᱟ, "ᱦᱮᱸ, ᱡᱤᱥᱩ ᱠᱷᱚᱱᱮ ᱢᱟᱨᱟᱝ ᱮᱱᱟ ᱩᱱᱤ ᱫᱚ, ᱜᱚᱨᱩ ᱦᱮᱢᱵᱨᱚᱢ ᱫᱚ᱾ ᱡᱤᱥᱩᱭ ᱢᱮᱱᱫᱟ, ᱠᱚᱭ ᱢᱮ, ᱟᱡ ᱮ ᱢᱮᱱᱫᱟ, ᱟᱞᱚᱢ ᱠᱚᱭᱟ᱾ ᱤᱧ ᱫᱚ ᱵᱟᱝ ᱠᱚᱭ ᱫᱚ ᱛᱤᱨᱤᱧ ᱢᱮᱱ ᱠᱮᱭᱟ? ᱠᱚᱭ ᱢᱮ, ᱢᱮᱱᱠᱷᱟᱱ ᱪᱮᱫ ᱮᱢ ᱠᱚᱭᱟ, ᱚᱱᱟᱧ ᱪᱮᱫ ᱟᱢ ᱠᱟᱱᱟ᱾" ᱦᱟᱞᱮᱞᱩᱭᱟ᱾ ᱟᱞᱚᱢ ᱠᱚᱭᱟ, ᱚᱱᱟ ᱫᱚ ᱵᱟᱹᱧ ᱢᱮᱱᱫᱟ᱾ ᱵᱚᱨᱚᱝ ᱤᱧ ᱱᱚᱣᱟᱧ ᱢᱮᱱᱫᱟ, ᱛᱤᱱᱟᱹᱜ ᱰᱷᱮᱨᱮᱢ ᱯᱨᱟᱨᱛᱷᱚᱱᱟᱭᱟ, ᱩᱱᱟᱹᱜ ᱰᱷᱮᱨ ᱟᱢᱟᱜ ᱯᱨᱚᱵᱷᱩ ᱥᱟᱞᱟᱜ ᱟᱢᱟᱜ ᱟᱱᱛᱚᱨᱤᱠᱚᱛᱟ ᱠᱮᱴᱮᱡᱚᱜ ᱛᱟᱢᱟ, ᱚᱱᱟ ᱨᱤᱞᱮᱥᱚᱱ ᱠᱮᱴᱮᱡᱚᱜᱼᱟ᱾ ᱛᱤᱱᱟᱹᱜ ᱰᱷᱮᱨ ᱵᱟᱭᱵᱮᱞᱮᱢ ᱯᱟᱲᱦᱟᱣᱟ, ᱩᱱᱟᱹᱜ ᱟᱢᱮᱢ ᱠᱮᱴᱮᱡᱚᱜᱼᱟ, ᱩᱱᱟᱹᱜ ᱯᱨᱚᱵᱷᱩ ᱥᱟᱞᱟᱜ ᱟᱢᱟᱜ ᱨᱤᱞᱮᱥᱚᱱ ᱠᱮᱴᱮᱡᱚᱜᱼᱟ᱾ ᱤᱧ ᱢᱟ ᱚᱱᱟᱧ ᱢᱮᱱᱮᱫᱟ᱾ ᱟᱞᱚᱢ ᱯᱨᱟᱨᱛᱷᱚᱱᱟᱭᱟ ᱢᱟ ᱵᱟᱹᱧ ᱢᱮᱱᱮᱫᱼᱟ, ᱢᱮᱱᱠᱷᱟᱱ ᱡᱟᱦᱟᱸᱢ ᱯᱨᱟᱨᱛᱷᱚᱱᱟᱭᱮᱫᱟ, ᱚᱱᱟ ᱟᱞᱚᱢ ᱯᱨᱟᱨᱛᱷᱚᱱᱟᱭᱟ, ᱡᱟᱦᱟᱸ ᱵᱷᱩᱞᱮᱢ ᱯᱨᱟᱨᱛᱷᱚᱱᱟᱭᱮᱫᱟ᱾ ᱯᱨᱟᱨᱛᱷᱚᱱᱟᱭ ᱢᱮ, ᱥᱚᱴᱷᱤᱠ ᱯᱨᱟᱨᱛᱷᱚᱱᱟᱭ ᱢᱮ, ᱵᱷᱩᱞ ᱫᱚ ᱵᱟᱝ᱾ ᱡᱟᱦᱟᱸ ᱵᱟᱠᱠᱚᱭ ᱢᱮᱱᱫᱟ, ᱚᱱᱟ ᱯᱟᱸᱡᱟᱭ ᱢᱮ᱾ ᱚᱱᱟᱧ ᱪᱮᱫ ᱟᱯᱮ ᱠᱟᱱᱟ, ᱨᱤᱭᱮᱞᱤᱴᱤ᱾ ᱦᱟᱞᱮᱞᱩᱭᱟ᱾ ᱵᱟᱠᱠᱚᱭ ᱢᱮᱱᱫᱟ ᱡᱮ ᱱᱚᱣᱟ ᱠᱚ ᱵᱤᱥᱚᱭ ᱤᱫᱤ ᱠᱟᱛᱮ ᱫᱚ ᱟᱞᱚᱢ ᱯᱨᱟᱨᱛᱷᱚᱱᱟᱭᱟ, ᱴᱨᱮᱰᱤᱥᱚᱱ ᱠᱚᱫᱚ ᱤᱱᱟᱹ ᱜᱮᱠᱚ ᱪᱮᱫ ᱟᱠᱟᱫ ᱢᱮᱭᱟ᱾ ᱢᱮᱛᱟ ᱠᱚᱣᱟ, ᱢᱤᱫᱴᱮᱡ ᱥᱤᱯᱴᱤᱯᱤᱱ ᱞᱟᱹᱜᱤᱫ ᱛᱮᱦᱚᱸ ᱯᱨᱟᱨᱛᱷᱚᱱᱟᱭ ᱢᱮ, ᱢᱤᱫᱴᱮᱡ ᱪᱚᱠᱞᱮᱴ ᱞᱟᱹᱜᱤᱫ ᱛᱮᱦᱚᱸ ᱯᱨᱟᱨᱛᱷᱚᱱᱟᱭ ᱢᱮ, ᱵᱟᱭᱵᱮᱞ ᱥᱠᱩᱞ ᱠᱚᱨᱮ ᱠᱚ ᱪᱮᱫ ᱟᱠᱚᱣᱟ᱾ ᱪᱮᱫᱟᱜ ᱯᱨᱟᱨᱛᱷᱚᱱᱟ ᱦᱩᱭᱩᱜᱼᱟ? ᱟᱵᱚᱨᱮᱱ ᱤᱥᱥᱚᱨ ᱫᱚ ᱪᱮᱫ ᱩᱱᱟᱹᱜ ᱠᱚᱴᱷᱳᱨ ᱤᱥᱥᱚᱨ ᱠᱟᱱᱟᱭ? ᱟᱵᱚᱨᱮᱱ ᱤᱥᱥᱚᱨ ᱫᱚ ᱪᱮᱫ ᱩᱱᱟᱹᱜ, ᱢᱟᱱᱮ, ᱩᱱᱤᱭᱟᱜ ᱫᱟᱭᱟ ᱢᱟᱭᱟ ᱵᱟᱹᱱᱩᱜ ᱛᱟᱭᱟ, ᱫᱤᱞ ᱵᱟᱹᱱᱩᱜ ᱛᱟᱭᱟ, ᱫᱩᱞᱟᱹᱲ ᱵᱟᱹᱱᱩᱜ ᱛᱟᱭᱟ ᱡᱮ ᱩᱱᱤ ᱠᱚᱭ ᱦᱩᱭᱩᱜᱼᱟ? ᱚᱠᱚᱭ ᱠᱚᱭ ᱦᱩᱭᱩᱜᱼᱟ? ᱡᱟᱦᱟᱸᱭ ᱟᱭᱳ ᱵᱟᱵᱟᱣᱟᱜ ᱜᱤᱫᱽᱨᱟᱹ ᱯᱨᱚᱛᱤ ᱫᱷᱮᱭᱟᱱ ᱵᱟᱹᱱᱩᱜᱼᱟ, ᱠᱳᱱᱳ ᱫᱩᱞᱟᱹᱲ ᱵᱟᱹᱱᱩᱜᱼᱟ, ᱩᱱᱠᱩ ᱠᱚ᱾ ᱜᱤᱫᱽᱨᱟᱹ ᱜᱷᱮᱱᱮᱨ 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 ᱢᱤᱫᱴᱮᱡ ᱪᱚᱠᱞᱮᱴ ᱞᱟᱹᱜᱤᱫ ᱛᱮ ᱨᱟᱜᱟᱭ, ᱠᱚᱭᱟᱭ, ᱦᱮᱸ, ᱜᱩᱲᱫᱟᱹᱝ ᱚᱜᱼᱟᱭ ᱢᱤᱫᱴᱮᱡ, ᱜᱩᱲᱫᱟᱹᱝ ᱠᱟᱛᱮ ᱨᱟᱜ ᱟᱛᱮ ᱟᱹᱲᱤᱭᱟ᱾ ᱪᱮᱫ ᱟᱵᱚᱨᱮᱱ ᱤᱥᱥᱚᱨ ᱚᱱᱠᱟᱱ ᱤᱥᱥᱚᱨ ᱠᱟᱱᱟᱭ? ᱦᱮᱸ? ᱴᱨᱮᱰᱤᱥᱚᱱ ᱠᱚᱫᱚ ᱤᱥᱥᱚᱨ ᱱᱚᱝᱠᱟ ᱵᱟᱝ ᱠᱟᱱᱟᱭ, ᱢᱮᱱᱠᱷᱟᱱ ᱱᱚᱝᱠᱟ ᱠᱚ ᱥᱚᱫᱚᱨ ᱟᱠᱟᱫᱮᱭᱟ᱾ ᱢᱮᱱᱠᱷᱟᱱ ᱤᱧ ᱟᱯᱮᱧ ᱪᱮᱫ ᱟᱯᱮ ᱠᱟᱱᱟ, ᱯᱨᱚᱵᱷᱩ ᱪᱤᱱᱦᱟᱹᱣ ᱯᱮ, ᱩᱱᱤᱭᱟᱜ ᱥᱚᱵᱷᱟᱵ ᱪᱤᱱᱦᱟᱹᱣ ᱯᱮ᱾ ᱩᱱᱤ ᱫᱚ ᱚᱱᱠᱟᱱᱤᱡ ᱫᱚ ᱵᱟᱝ ᱠᱟᱱᱟᱭ᱾ ᱢᱮᱱᱫᱟᱭ, "मांगो तो तुम्हें दिया जाएगा, ढूंढो तो तुम पाओगे।" ᱯᱟᱸᱡᱟᱭ ᱢᱮ, ᱯᱟᱱᱛᱮᱭ ᱢᱮ, ᱥᱮᱸᱫᱽᱨᱟᱭ ᱢᱮ, ᱧᱟᱢᱟᱢ᱾ "खटखटाओ तो तुम्हारे लिए खोला जाएगा।" ᱫᱩᱣᱟᱹᱨ ᱨᱮ ᱦᱮᱡ ᱠᱟᱛᱮ ᱥᱟᱰᱮ ᱦᱚᱪᱚᱭ ᱢᱮ, ᱟᱢ ᱞᱟᱹᱜᱤᱫ ᱛᱮ ᱡᱷᱤᱡᱚᱜᱚᱜᱼᱟ᱾ 10 ᱵᱚᱪᱚᱱ, "क्योंकि जो कोई मांगता है, उसे मिलता है, और जो ढूंढता है, वो पाता है।" ᱡᱟᱦᱟᱸᱭ ᱠᱚᱭᱟ, ᱩᱱᱤ ᱫᱚ ᱚᱱᱟᱭ ᱟᱸᱜᱚᱪᱟᱭ, ᱟᱨ ᱡᱟᱦᱟᱸᱭ ᱯᱟᱸᱡᱟᱭᱮᱫᱟ, ᱩᱱᱤ ᱫᱚ ᱚᱱᱟᱭ ᱧᱟᱢ ᱮᱫᱟ᱾ "और जो खटखटाता है, उसके लिए खोला जाएगा।" ᱩᱱᱤ ᱡᱟᱦᱟᱸᱭ ᱠᱷᱟᱴᱠᱷᱟᱴᱟᱣ ᱫᱟᱭ, ᱩᱱᱤ ᱞᱟᱹᱜᱤᱫ ᱛᱮᱫᱚ ᱫᱩᱣᱟᱹᱨ ᱦᱚᱸ ᱡᱷᱤᱡᱚᱜᱚᱜᱼᱟ᱾ ᱦᱟᱞᱮᱞᱩᱭᱟ᱾ ᱥᱮᱠᱮᱱᱰ, 11 ᱯᱚᱫ, "तुम में से ऐसा कौन पिता होगा?" ᱱᱤᱛᱚᱜ ᱡᱚᱵᱟᱵ ᱠᱟᱱᱟ ᱱᱚᱣᱟ ᱫᱚ᱾ ᱡᱟᱦᱟᱸ ᱠᱟᱛᱷᱟ ᱚᱸᱰᱮ ᱢᱮᱱ ᱮᱱᱟ, ᱚᱱᱟ ᱨᱮᱱᱟᱜ ᱡᱚᱵᱟᱵ ᱱᱚᱰᱮ ᱡᱤᱥᱩᱭ ᱞᱟᱹᱭ ᱠᱟᱫᱟ᱾ ᱱᱤᱭᱟᱹ ᱯᱚᱨᱮ ᱟᱹᱰᱤ ᱫᱷᱮᱭᱟᱱ ᱨᱮ ᱟᱸᱡᱚᱢ ᱯᱮ᱾ "तुम में से ऐसा कौन पिता होगा कि जब उसका पुत्र रोटी मांगे तो उसे पत्थर देगा, या मछली मांगे तो मछली के बदले उसे सांप देगा?" 12 वचन, "या अंडा मांगे तो उसे बिच्छू देगा?" ᱡᱤᱥᱩ ᱠᱞᱤᱭᱟᱨᱞᱤ ᱞᱟᱹᱭᱫᱟ ᱡᱮ ᱟᱯᱮ ᱵᱷᱤᱛᱨᱤ ᱨᱮ ᱱᱚᱝᱠᱟᱱ ᱟᱯᱟᱛ ᱚᱠᱚᱭ ᱢᱮᱱᱟᱭᱟ, ᱡᱟᱦᱟᱸᱭ ᱫᱚ ᱟᱢᱨᱮᱱ ᱜᱤᱫᱽᱨᱟᱹ ᱨᱩᱴᱤ ᱠᱚᱭ ᱠᱷᱟᱱ ᱫᱚ ᱨᱩᱴᱤ ᱵᱚᱫᱚᱞ ᱛᱮ ᱫᱷᱤᱨᱤᱢ ᱮᱢᱟᱭᱟ, ᱦᱟᱹᱠᱩᱭ ᱠᱚᱭ ᱢᱮᱠᱷᱟᱱ ᱦᱟᱹᱠᱩ ᱵᱚᱫᱚᱞ ᱛᱮ ᱵᱤᱧᱮᱢ ᱥᱟᱵ ᱟᱭᱟ, ᱟᱨ ᱵᱤᱞᱤ ᱠᱚᱭᱮᱫ ᱢᱮᱠᱷᱟᱱ ᱫᱚ ᱵᱤᱞᱤ ᱵᱚᱫᱚᱞ ᱛᱮ ᱟᱢ ᱫᱚ ᱠᱤᱫᱤᱧ ᱠᱟᱴᱠᱚᱢ ᱮᱢᱟᱭᱟ? ᱚᱠᱚᱭ ᱢᱮᱱᱟᱜ ᱠᱚᱣᱟ ᱱᱚᱝᱠᱟ? ᱚᱠᱚᱭ ᱜᱮ ᱵᱟᱝ ᱠᱟᱱᱟ ᱯᱮ᱾ ᱚᱱᱟᱛᱮ ᱞᱟᱛᱟᱨ ᱨᱮ 13 ᱵᱚᱪᱚᱱ ᱨᱮ ᱢᱮᱱ ᱠᱮᱫᱟ, "तुम बुरे होकर अपने बच्चों को अच्छी वस्तुएं देना जानते हो।" ᱵᱟᱥ ᱱᱤᱱᱟᱹᱜ ᱫᱷᱟᱹᱵᱤᱡ, ᱟᱯᱮ ᱦᱟᱱᱛᱮ ᱵᱟᱹᱧ ᱞᱟᱦᱟᱜ ᱠᱟᱱᱟ, ᱟᱯᱮ ᱦᱚᱸ ᱟᱞᱚᱯᱮ ᱯᱟᱲᱦᱟᱣᱟ ᱦᱟᱱᱛᱮ ᱫᱚ, ᱥᱴᱚᱯ᱾ ᱱᱟᱛᱮ ᱫᱷᱮᱭᱟᱱ ᱯᱮ, ᱤᱧ ᱥᱮᱫ ᱠᱚᱭᱚᱜ ᱯᱮ, ᱟᱸᱡᱚᱢ ᱯᱮ᱾ ᱢᱮᱱᱫᱟ, ᱟᱯᱮ ᱱᱩᱱᱟᱹᱜ ᱵᱟᱹᱲᱤᱡ ᱢᱟᱹᱱᱢᱤ ᱦᱩᱭ ᱠᱟᱛᱮᱫ ᱨᱮᱦᱚᱸ, ᱢᱟᱱᱣᱟ ᱦᱩᱭ ᱠᱟᱛᱮᱫ ᱨᱮᱦᱚᱸ, ᱟᱯᱮ ᱨᱮᱱ ᱜᱤᱫᱽᱨᱟᱹ ᱠᱚ ᱢᱚᱡᱽ ᱡᱤᱱᱤᱥ, ᱢᱚᱡᱽ ᱵᱤᱥᱚᱭ ᱮᱢᱚᱜ ᱯᱮ ᱵᱟᱲᱟᱭᱟ᱾ ᱨᱩᱴᱤ ᱠᱚᱭ ᱠᱷᱟᱱ ᱨᱩᱴᱤ ᱜᱮᱢ ᱮᱢᱟᱭᱟ, ᱦᱟᱹᱠᱩᱭ ᱠᱚᱭ ᱢᱮᱠᱷᱟᱱ ᱦᱟᱹᱠᱩ ᱜᱮᱢ ᱮᱢᱟᱭᱟ, ᱵᱤᱞᱤ ᱠᱚᱭ ᱢᱮᱠᱷᱟᱱ ᱵᱤᱞᱤ ᱜᱮᱢ ᱮᱢᱟᱭᱟ᱾ ᱛᱟ ᱟᱯᱮ ᱡᱩᱫᱤ, ᱢᱟᱱᱮ, ᱵᱟᱹᱲᱤᱡ ᱦᱩᱭ ᱠᱟᱛᱮᱫ ᱨᱮᱦᱚᱸ ᱟᱯᱮ ᱨᱮᱱ ᱜᱤᱫᱽᱨᱟᱹ ᱠᱚ ᱯᱨᱚᱛᱤ ᱱᱩᱱᱟᱹᱜ ᱢᱚᱡᱽ ᱟᱯᱮ ᱮᱢᱚᱜ ᱯᱮ ᱵᱟᱲᱟᱭᱟ, ᱥᱮ ᱮᱢᱚᱜ ᱞᱟᱹᱜᱤᱫ ᱛᱮ ᱚᱱᱟ ᱟᱱᱛᱚᱨᱤᱠᱚᱛᱟ ᱢᱮᱱᱟᱜ ᱛᱟᱯᱮᱭᱟ, ᱛᱟᱦᱞᱮ ᱩᱭᱦᱟᱹᱨ ᱠᱟᱛᱮ ᱧᱮᱞ ᱯᱮ ᱤᱥᱥᱚᱨᱟᱜ ᱠᱟᱛᱷᱟ᱾ ᱤᱥᱥᱚᱨ ᱱᱚᱣᱟ ᱠᱟᱛᱷᱟ ᱫᱚ ᱚᱱᱟ ᱯᱚᱨᱮ ᱩᱱᱤ ᱡᱚᱵᱟᱵ ᱮ ᱮᱢ ᱮᱫᱟ᱾ ᱯᱩᱨᱟᱹ ᱴᱳᱴᱟᱞ ᱯᱨᱟᱨᱛᱷᱚᱱᱟ ᱨᱮᱱᱟᱜ ᱡᱚᱵᱟᱵ ᱱᱚᱰᱮ ᱢᱮᱱᱟᱜᱼᱟ᱾ ᱡᱟᱦᱟᱸ ᱫᱚ ᱴᱨᱮᱰᱤᱥᱚᱱ ᱠᱚ ᱱᱚᱣᱟ ᱫᱚ ᱵᱟᱠᱚ ᱯᱟᱲᱦᱟᱣ ᱠᱟᱫᱟ, ᱯᱟᱲᱦᱟᱣ ᱠᱟᱜ ᱨᱮᱠᱚ ᱯᱟᱲᱦᱟᱣ ᱯᱟᱨᱚᱢ ᱠᱟᱫᱟ ᱠᱚ, ᱵᱟᱠᱚ ᱵᱩᱡᱽ ᱠᱟᱫᱟ, ᱵᱟᱠᱚ ᱫᱷᱮᱭᱟᱱ ᱠᱟᱫᱟ᱾ ᱱᱚᱰᱮ ᱚᱱᱟ ᱨᱮᱱᱟᱜ ᱯᱨᱚᱠᱨᱤᱛᱚ ᱡᱚᱵᱟᱵ ᱢᱮᱱᱟᱜᱼᱟ᱾ ᱡᱤᱥᱩ ᱟᱡᱛᱮᱭ ᱢᱮᱱ ᱟᱠᱟᱫᱟ, ᱢᱟᱱᱮ ᱠᱚᱭ ᱨᱮᱭᱟᱜ ᱡᱚᱵᱟᱵ, ᱠᱚᱭ ᱢᱮ ᱮᱢ ᱦᱚᱪᱚᱜᱼᱟ, ᱚᱱᱟ ᱨᱮᱱᱟᱜ ᱡᱚᱵᱟᱵ ᱱᱚᱰᱮ ᱢᱮᱱᱟᱜᱼᱟ᱾ तो स्वर्गीय पिता अपने मांगने वालों को पवित्र आत्मा क्यों ना देगा? ᱦᱟᱞᱮᱞᱩᱭᱟ᱾ ᱟᱯᱮ ᱨᱮᱱ ᱜᱤᱫᱽᱨᱟᱹ ᱠᱚ, ᱟᱯᱮ ᱡᱟᱦᱟᱸᱭ ᱠᱚᱭᱟ ᱚᱱᱟ ᱮᱢᱚᱜ ᱯᱮ ᱵᱟᱲᱟᱭᱟ᱾ ᱟᱯᱮ ᱯᱮ ᱵᱟᱹᱲᱤᱡ ᱜᱮᱭᱟ, ᱮᱱᱛᱮ ᱨᱮᱦᱚᱸ ᱛᱟᱦᱞᱮ ᱟᱯᱮ ᱨᱮᱱ ᱥᱮᱨᱢᱟ ᱨᱮᱱ ᱵᱟᱵᱟ ᱟᱹᱯᱩᱧ, ᱡᱟᱦᱟᱸᱭ ᱟᱡ ᱴᱷᱮᱱ ᱠᱚ ᱠᱚᱭᱟ, ᱩᱱᱠᱩ ᱫᱚ ᱪᱮᱫᱟᱜ ᱵᱟᱝ ᱯᱚᱵᱤᱛᱨᱚ ᱟᱛᱢᱟᱭ ᱮᱢᱟ ᱠᱚᱣᱟ? ᱱᱚᱣᱟ ᱠᱟᱱᱟ ᱡᱚᱵᱟᱵ᱾ ᱛᱟᱨ ᱢᱟᱱᱮ, ᱠᱚᱭ ᱢᱮ, ᱟᱢᱮᱢ ᱮᱢ ᱦᱚᱪᱚᱜᱼᱟ᱾ ᱢᱟᱱᱮ ᱪᱮᱫ ᱮᱢ ᱮᱢ ᱦᱚᱪᱚᱜᱼᱟ? ᱯᱚᱵᱤᱛᱨᱚ ᱟᱛᱢᱟᱢ ᱮᱢ ᱦᱚᱪᱚᱜᱼᱟ᱾ ᱛᱟᱨ ᱢᱟᱱᱮ ᱪᱮᱫ ᱮᱢ ᱠᱚᱭᱟ? ᱯᱚᱵᱤᱛᱨᱚ ᱟᱛᱢᱟ ᱠᱚᱭ ᱢᱮ᱾ ᱱᱚᱣᱟ ᱠᱟᱱᱟ ᱚᱱᱟ ᱨᱮᱱᱟᱜ ᱡᱚᱵᱟᱵ᱾ ᱯᱟᱸᱡᱟᱭ ᱢᱮ, ᱟᱢᱮᱢ ᱧᱟᱢᱟ᱾ ᱪᱮᱫ ᱮᱢ ᱯᱟᱸᱡᱟᱭᱟ? ᱤᱥᱥᱚᱨ ᱯᱟᱸᱡᱟᱭᱟᱢ, ᱟᱭᱟᱜ ᱨᱟᱡᱽ ᱯᱟᱸᱡᱟᱭ ᱢᱮ, ᱡᱟᱦᱟᱸ ᱫᱚ ᱢᱚᱛᱤ 6 ᱚᱫᱷᱟᱭ ᱨᱮᱱᱟᱜ 31 ᱵᱚᱪᱚᱱ ᱨᱮ ᱚᱞ ᱟᱠᱟᱱᱟ᱾ ᱡᱚᱛᱚ ᱠᱷᱚᱱ ᱯᱟᱹᱦᱤᱞ ᱛᱮ ᱟᱭᱟᱜ ᱨᱟᱡᱽ ᱟᱨ ᱫᱷᱚᱨᱚᱢ ᱯᱟᱸᱡᱟᱭ ᱢᱮ᱾ ᱪᱮᱫ ᱮᱢ ᱯᱟᱸᱡᱟᱭᱟ? ᱟᱭᱟᱜ ᱨᱟᱡᱽ ᱮᱢ ᱯᱟᱸᱡᱟᱭᱟ᱾ ᱪᱮᱫ ᱮᱢ ᱯᱟᱸᱡᱟᱭᱟ? ᱟᱭᱟᱜ ᱫᱷᱚᱨᱚᱢ ᱮᱢ ᱯᱟᱸᱡᱟᱭᱟ᱾ ᱪᱮᱫ ᱮᱢ ᱧᱟᱢᱟ? ᱟᱭᱟᱜ ᱫᱷᱚᱨᱚᱢ ᱮᱢ ᱧᱟᱢᱟ᱾ ᱚᱠᱟ ᱠᱷᱚᱱᱮᱢ ᱧᱟᱢᱟ? ᱚᱠᱟ ᱨᱮᱢ ᱯᱟᱸᱡᱟᱭᱟ? ᱵᱟᱭᱵᱮᱞ ᱨᱮ, ᱵᱟᱠᱠᱚ ᱨᱮ ᱯᱟᱸᱡᱟᱭ ᱢᱮ, ᱤᱥᱥᱚᱨᱮᱢ ᱧᱟᱢᱮᱭᱟ᱾ ᱵᱟᱠᱠᱚ ᱨᱮ ᱯᱟᱸᱡᱟᱭ ᱢᱮ, ᱤᱥᱥᱚᱨᱮᱢ ᱧᱟᱢᱮᱭᱟ᱾ ᱚᱠᱟᱨᱮᱢ ᱯᱟᱸᱡᱟᱭᱮᱭᱟ? ᱵᱟᱠᱠᱚ ᱨᱮ᱾ ᱟᱭᱟᱜ ᱨᱟᱡᱽ ᱚᱠᱟᱨᱮᱢ ᱯᱟᱸᱡᱟᱭᱟ? ᱵᱟᱠᱠᱚ ᱨᱮ᱾ ᱫᱷᱚᱨᱚᱢ ᱚᱠᱟᱨᱮᱢ ᱯᱟᱸᱡᱟᱭᱟ? ᱵᱟᱠᱠᱚ ᱨᱮ᱾ ᱠᱞᱤᱭᱟᱨ? ᱱᱚᱣᱟ ᱢᱚᱱᱰᱚᱞᱤ ᱦᱟᱱᱟ ᱢᱚᱱᱰᱚᱞᱤᱢ ᱯᱟᱸᱡᱟ ᱞᱮᱠᱷᱟᱡ ᱵᱟᱢ ᱧᱟᱢᱟ᱾ ᱤᱭᱩᱴᱩᱵᱽ ᱨᱮ ᱦᱟᱹᱱᱤ ᱯᱟᱥᱴᱟᱨᱟᱜ ᱯᱨᱚᱪᱟᱨ ᱟᱸᱡᱚᱢ ᱢᱮ, ᱱᱮᱭᱟᱜ ᱟᱸᱡᱚᱢ ᱢᱮ, ᱵᱟᱢ ᱧᱟᱢᱟ᱾ ᱢᱚᱱᱰᱚᱞᱤ ᱨᱮ ᱫᱚᱢᱮ ᱫᱷᱟᱨᱢᱤᱠᱚᱛᱟ ᱫᱮᱠᱷᱟᱣ ᱢᱮ, ᱵᱟᱢ ᱧᱟᱢᱟ᱾ ᱜᱩᱨᱩᱡᱤ ᱠᱚᱣᱟᱜ ᱯᱟᱹᱪᱷᱞᱟᱹ ᱯᱟᱹᱪᱷᱞᱟᱹ ᱛᱮ ᱟᱢ ᱫᱚ ᱫᱚᱢᱮ ᱵᱤᱥᱥᱚᱥᱛᱚᱛᱟ ᱫᱮᱠᱷᱟᱣ ᱢᱮ, ᱫᱟᱥᱚᱛᱛᱚᱭ ᱢᱮ, ᱜᱳᱞᱟᱢᱤ ᱢᱮ, ᱵᱟᱢ ᱧᱟᱢᱟ᱾ ᱚᱠᱟᱨᱮᱢ ᱧᱟᱢᱟ? ᱵᱟᱠᱠᱚ ᱨᱮ ᱯᱟᱸᱡᱟᱭ ᱢᱮ, ᱱᱚᱰᱮᱢ ᱧᱟᱢᱟ᱾ ᱟᱭᱟᱜ ᱨᱟᱡᱽ ᱯᱟᱸᱡᱟᱭ ᱢᱮ, ᱟᱭᱟᱜ ᱫᱷᱚᱨᱚᱢ ᱯᱟᱸᱡᱟᱭ ᱢᱮ, ᱢᱟᱱᱮ ᱫᱚ ᱟᱡ ᱯᱟᱸᱡᱟᱭᱮᱢ᱾ ᱡᱳᱨ ᱛᱮ ᱢᱮᱱ ᱯᱮ, ᱦᱟᱞᱮᱞᱩᱭᱟ᱾ ᱠᱞᱤᱭᱟᱨ? ᱟᱹᱰᱤ ᱠᱞᱤᱭᱟᱨ, ᱟᱹᱰᱤ ᱯᱩᱥᱴᱟᱹ ᱵᱟᱠᱠᱚ ᱠᱟᱱᱟ᱾ ᱠᱷᱟᱴᱠᱷᱟᱴᱟᱣ ᱢᱮ, ᱟᱢ ᱞᱟᱹᱜᱤᱫ ᱛᱮ ᱡᱷᱤᱡᱚᱜᱚᱜᱼᱟ᱾ ᱢᱟᱱᱮ ᱫᱚ ᱯᱨᱟᱨᱛᱷᱚᱱᱟ ᱨᱮ ᱫᱩᱲᱩᱵᱚᱜ ᱢᱮ᱾ ᱦᱟᱞᱮᱞᱩᱭᱟ᱾ ᱯᱮᱭᱟ ᱯᱚᱭᱮᱱᱴ, ᱱᱤᱛᱚᱜ ᱯᱮᱭᱟ ᱨᱮᱱᱟᱜ ᱠᱚᱱᱠᱞᱩᱥᱚᱱ ᱤᱧ ᱞᱟᱹᱭ ᱟᱯᱮ ᱠᱟᱱᱟ, ᱥᱟᱨᱦᱟᱝᱥᱚᱧ ᱞᱟᱹᱭ ᱟᱯᱮ ᱠᱟᱱᱟ᱾ ᱟᱨ ᱱᱚᱣᱟ ᱵᱟᱲᱟᱭ ᱠᱟᱜ ᱯᱮ, ᱠᱚᱭ ᱢᱮ, ᱟᱢᱮᱢ ᱮᱢ ᱦᱚᱪᱚᱜᱼᱟ᱾ ᱪᱮᱫ ᱮᱢ ᱠᱚᱭᱟ? ᱯᱚᱵᱤᱛᱨᱚ ᱟᱛᱢᱟ ᱠᱚᱭ ᱢᱮ᱾ ᱯᱨᱚᱵᱷᱩ ᱴᱷᱮᱱ ᱠᱷᱚᱱ ᱟᱛᱢᱟ ᱠᱷᱚᱡᱚᱜ ᱢᱮ, ᱟᱛᱢᱟ ᱨᱮᱱᱟᱜ ᱫᱟᱲᱮ ᱠᱷᱚᱡ ᱢᱮ, ᱟᱛᱢᱟ ᱛᱮ ᱯᱮᱨᱮᱡᱚᱜ ᱨᱮᱱᱟᱜ ᱠᱟᱛᱷᱟ ᱯᱨᱚᱵᱷᱩ ᱴᱷᱮᱱ ᱠᱚᱭ ᱢᱮ, ᱟᱛᱢᱟ ᱛᱮᱢ ᱯᱮᱨᱮᱡᱚᱜᱼᱟ᱾ Yes, it's done. Hallelujah. It's done by the name of Jesus. Amen. बस, और कुछ मांगने का जरूरत नहीं है, बाकी सब कुछ तुम्हें दिया जाएगा। ढूंढो, ᱤᱱᱟᱹ ᱯᱚᱨᱮ ᱢᱮᱱᱫᱟ ᱯᱟᱸᱡᱟᱭ ᱢᱮ᱾ ᱪᱮᱫ ᱮᱢ ᱯᱟᱸᱡᱟᱭᱟ? ᱟᱭᱟᱜ ᱨᱟᱡᱽ, ᱡᱟᱦᱟᱸ ᱫᱚ ᱢᱟᱹᱛᱤ 6 ᱚᱫᱷᱟᱭ ᱨᱮᱱᱟᱜ 33᱾ ᱢᱮᱱᱫᱟᱭ, ᱟᱭᱟᱜ ᱨᱟᱡᱽ ᱟᱨ ᱫᱷᱚᱨᱚᱢ ᱯᱟᱸᱡᱟᱭ ᱢᱮ᱾ ᱵᱟᱥ, ᱟᱢᱮᱢ ᱧᱟᱢᱟ᱾ ᱧᱟᱢᱟᱢ, ᱯᱟᱸᱡᱟ ᱞᱮᱠᱷᱟᱱ ᱜᱮᱢ ᱧᱟᱢᱟ᱾ ᱦᱟᱞᱮᱞᱩᱭᱟ᱾ ᱢᱟᱹᱛᱤ 5 ᱚᱫᱷᱟᱭ 6 ᱵᱚᱪᱚᱱ ᱨᱮ ᱡᱤᱥᱩ ᱢᱮᱱ ᱠᱟᱫᱟ, ᱵᱷᱟᱜᱟᱱ ᱠᱟᱱᱟ ᱠᱚ ᱩᱱᱠᱩ ᱡᱟᱦᱟᱸᱭ ᱫᱚ ᱟᱭᱟᱜ ᱨᱟᱡᱽ ᱞᱟᱹᱜᱤᱫ ᱛᱮ, ᱫᱷᱚᱨᱚᱢ ᱞᱟᱹᱜᱤᱫ ᱛᱮ ᱨᱮᱸᱜᱮᱡ ᱛᱮᱛᱟᱝ ᱢᱮᱱᱟᱜ ᱛᱟᱠᱚᱣᱟ, ᱪᱮᱫᱟᱜ ᱥᱮ ᱩᱱᱠᱩ ᱫᱚᱠᱚ ᱮᱢ ᱦᱚᱪᱚᱜᱼᱟ᱾ You will be given. ᱮᱢ ᱦᱚᱪᱚᱜ ᱟᱢ᱾ ᱯᱨᱚᱵᱷᱩᱣᱟᱜ ᱢᱚᱦᱤᱢᱟ ᱦᱩᱭᱩᱜ ᱢᱟ᱾ ᱨᱮᱸᱜᱮᱡ ᱛᱮᱛᱟᱝ ᱢᱮᱱᱟᱜ ᱛᱟᱢᱟ, ᱛᱟᱦᱞᱮᱢ ᱯᱟᱸᱡᱟᱭᱟ, ᱯᱟᱸᱡᱟ ᱞᱮᱠᱷᱟᱱ ᱜᱮᱢ ᱧᱟᱢᱟᱢ᱾ लास्ट, खटखटाओ तो तुम्हें दिया जाएगा, तुम्हारे लिए द्वार खोला जाएगा। ᱪᱮᱫ ᱮᱢ ᱠᱷᱟᱴᱠᱷᱟᱴᱟᱣᱟ? ᱚᱱᱟ ᱠᱷᱟᱴᱠᱷᱟᱴᱟᱣ ᱫᱚ ᱦᱩᱭᱩᱜ ᱠᱟᱱᱟ ᱟᱢᱟᱜ ᱢᱚᱪᱟ ᱨᱮᱭᱟᱜ ᱜᱷᱳᱥᱚᱱᱟ᱾ ᱟᱢᱮᱢ ᱜᱷᱳᱥᱚᱱᱟᱭᱟ ᱡᱮ, "ᱭᱮᱥ, ᱡᱤᱥᱩᱣᱟᱜ ᱜᱟᱹᱞ ᱠᱚᱛᱮ ᱤᱧ ᱵᱮᱥ ᱟᱠᱟᱱᱟ᱾" ᱦᱟᱞᱮᱞᱩᱭᱟ᱾ ᱟᱢᱮᱢ ᱜᱷᱳᱥᱚᱱᱟᱭᱟ, "मैं चंगा हूँ।" ᱟᱢᱮᱢ ᱜᱷᱳᱥᱚᱱᱟᱭᱟ, "ᱤᱧ ᱫᱚᱧ ᱠᱤᱥᱟᱹᱬ ᱜᱮᱭᱟ᱾ ᱟᱢᱮᱢ ᱜᱷᱳᱥᱚᱱᱟᱭᱟ, ᱤᱧ ᱫᱩᱧ ᱟᱥᱤᱥᱤᱛ ᱜᱮᱭᱟ᱾ ᱟᱢᱮᱢ ᱜᱷᱳᱥᱚᱱᱟᱭᱟ, ᱥᱚᱭᱛᱟᱱ ᱟᱢ ᱫᱚᱢ ᱦᱟᱨᱟᱣ ᱜᱮᱭᱟ᱾ ᱟᱢᱮᱢ ᱜᱷᱳᱥᱚᱱᱟᱭᱟ, ᱥᱚᱭᱛᱟᱱ ᱟᱢᱟᱜ ᱵᱚᱦᱚᱜ ᱜᱮᱡᱮᱨ ᱟᱠᱟᱱᱟ᱾ ᱟᱢᱮᱢ ᱜᱷᱳᱥᱚᱱᱟᱭᱟ, ᱥᱚᱭᱛᱟᱱ ᱟᱢ ᱫᱚᱢ ᱞᱟᱡᱟᱣ ᱦᱚᱪᱚ ᱟᱠᱟᱱᱟ᱾ ᱥᱚᱭᱛᱟᱱ, ᱟᱢᱮᱢ ᱜᱷᱳᱥᱚᱱᱟᱭᱟ, ᱤᱧ ᱫᱩᱧ ᱡᱤᱛᱟᱹᱣ ᱟᱠᱟᱱᱟ᱾ ᱟᱢᱮᱢ ᱜᱷᱳᱥᱚᱱᱟᱭᱟ, ᱫᱩᱥᱴ ᱟᱛᱢᱟ ᱡᱚᱛᱚ ᱫᱟᱹᱲ ᱯᱮ᱾ ᱟᱢᱮᱢ ᱜᱷᱳᱥᱚᱱᱟᱭᱟ, ᱡᱚᱛᱚ ᱵᱟᱹᱲᱤᱡ ᱡᱤᱣᱤ ᱫᱟᱹᱲ ᱯᱮ᱾ ᱟᱢᱮᱢ ᱜᱷᱳᱥᱚᱱᱟᱭᱟ, ᱤᱧ ᱥᱟᱢᱟᱝ ᱠᱷᱚᱱ ᱡᱚᱛᱚ ᱵᱩᱨᱩ ᱥᱟᱦᱟᱜ ᱢᱟ᱾ ᱟᱢᱮᱢ ᱜᱷᱳᱥᱚᱱᱟᱭᱟ, ᱢᱟᱱᱮᱢ ᱠᱷᱟᱴᱠᱷᱟᱴᱟᱣ ᱮᱫᱟ᱾ ᱟᱨ ᱛᱤᱱᱟᱹᱜ ᱮᱢ ᱠᱷᱟᱴᱠᱷᱟᱴᱟᱣᱟ, ᱛᱤᱱᱟᱹᱜ ᱮᱢ ᱜᱷᱳᱥᱚᱱᱟ ᱤᱫᱤᱭᱟ, ᱩᱱᱟᱹᱜ ᱟᱢ ᱞᱟᱹᱜᱤᱫ ᱛᱮ ᱦᱚᱨ ᱡᱷᱤᱡ ᱤᱫᱤᱭᱟ, ᱡᱷᱤᱡ ᱤᱫᱤᱭᱟ, ᱡᱷᱤᱡ ᱤᱫᱤᱭᱟ, ᱡᱷᱤᱡ ᱤᱫᱤᱭᱟ, ᱡᱷᱤᱡ ᱤᱫᱤᱭᱟ᱾ ᱠᱞᱤᱭᱟᱨ? ᱱᱚᱣᱟ ᱠᱟᱱᱟ ᱱᱚᱣᱟ ᱵᱟᱪᱚᱱ ᱨᱮᱱᱟᱜ ᱢᱤᱱᱤᱝ, ᱟᱥᱞᱤ ᱢᱤᱱᱤᱝ᱾ ᱱᱚᱣᱟ ᱟᱸᱜᱚᱪ ᱯᱮ, ᱛᱤᱥ ᱜᱮ ᱚᱠᱚᱭ ᱢᱟᱹᱱᱢᱤ ᱪᱮᱛᱟᱱ ᱨᱮ ᱦᱤᱨᱞᱟᱹᱜ ᱵᱟᱝ ᱦᱩᱭᱩᱜ ᱛᱟᱢᱟ᱾ ᱟᱢ ᱛᱮᱜᱮ ᱟᱢᱟᱜ ᱵᱤᱥᱚᱭ, ᱩᱛᱛᱚᱢ ᱩᱛᱛᱚᱢ ᱵᱤᱥᱚᱭ, ᱵᱷᱟᱹᱜᱤ ᱵᱷᱟᱹᱜᱤ ᱵᱤᱥᱚᱭ ᱟᱢ ᱯᱟᱸᱡᱟ ᱡᱚᱝᱟᱜ ᱢᱮ᱾ ᱡᱚᱛᱚᱣᱟᱜ ᱱᱚᱰᱮ ᱢᱮᱱᱟᱜᱼᱟ᱾ Everything is here. Hallelujah. ᱥᱳ, ᱤᱧᱟᱹᱜ ᱩᱫᱽᱫᱮᱥᱥᱚ ᱯᱮ ᱵᱩᱡᱽ ᱫᱟᱲᱮᱭᱟᱜ ᱠᱟᱱ ᱜᱮᱭᱟ᱾ ᱤᱧᱟᱹᱜ ᱩᱫᱽᱫᱮᱥᱥᱚ ᱠᱟᱱᱟ ᱵᱤᱥᱣᱟᱥᱤ ᱠᱚ ᱟᱠᱚᱣᱟᱜ ᱡᱟᱸᱜᱟ ᱛᱮ ᱟᱠᱚ ᱠᱚ ᱛᱤᱸᱜᱩ ᱠᱮᱴᱮᱡᱚᱜ ᱢᱟ᱾ ᱤᱧᱟᱹᱜ ᱩᱫᱽᱫᱮᱥᱥᱚ ᱫᱚ ᱱᱚᱣᱟ ᱠᱟᱱᱟ, ᱡᱮᱢᱚᱱ ᱯᱚᱨᱤᱥᱛᱷᱤᱛᱤ ᱦᱮᱡ ᱞᱮᱱᱠᱷᱟᱱ ᱮᱠᱞᱟ ᱦᱚᱸ ᱡᱮᱢᱚᱱ ᱯᱨᱚᱵᱷᱩ ᱥᱟᱶᱛᱮ ᱟᱢᱮᱢ ᱛᱤᱸᱜᱩ ᱛᱟᱦᱮᱱ, ᱱᱚᱣᱟ ᱠᱟᱱ ᱛᱤᱧᱟᱹ ᱩᱫᱽᱫᱮᱥᱥᱚ᱾ ᱤᱧᱟᱹᱜ ᱱᱤᱡᱮᱨᱟᱜ, ᱱᱤᱡᱮ ᱡᱟᱹᱦᱤᱨᱚᱜ ᱥᱮ ᱤᱧ ᱱᱤᱡᱮᱨᱟᱜ ᱵᱤᱥᱚᱭ ᱢᱟᱨᱟᱝ ᱫᱚ ᱤᱧᱟᱹᱜ ᱩᱫᱽᱫᱮᱥᱥᱚ ᱵᱟᱝ ᱠᱟᱱ ᱛᱤᱧᱟᱹ, ᱛᱤᱥ ᱠᱷᱟᱱ ᱛᱤᱥ ᱜᱮ ᱱᱚᱣᱟ ᱫᱚ ᱵᱟᱝ ᱠᱟᱱ ᱛᱤᱧᱟᱹ᱾ ᱟᱨ ᱤᱧ ᱫᱚ ᱚᱱᱟ ᱩᱫᱽᱫᱮᱥᱥᱚ ᱫᱚ ᱠᱚᱫᱚ ᱵᱟᱹᱧ ᱠᱟᱹᱢᱤ ᱵᱟᱲᱟᱭᱟ᱾ ᱤᱧᱟᱹᱜ ᱠᱟᱹᱢᱤ ᱠᱟᱱᱟ, ᱤᱧᱟᱹᱜ ᱩᱫᱽᱫᱮᱥᱥᱚ ᱠᱟᱱᱟ ᱟᱯᱮ ᱯᱨᱚᱵᱷᱩ ᱥᱟᱞᱟᱜ ᱛᱮ ᱟᱯᱮᱭᱟᱜ ᱢᱚᱡᱽ ᱨᱤᱞᱮᱥᱚᱱ ᱦᱩᱭᱩᱜ, ᱟᱯᱮ ᱛᱤᱸᱜᱩ ᱠᱮᱴᱮᱡᱚᱜ, ᱡᱮᱢᱚᱱ ᱯᱚᱨᱤᱥᱛᱷᱤᱛᱤ ᱡᱟᱦᱟᱸ ᱞᱮᱠᱟᱱ ᱜᱮ ᱦᱩᱭᱮᱱ, ᱟᱢ ᱟᱢᱛᱮ ᱯᱨᱚᱵᱷᱩ ᱥᱟᱶᱛᱮ ᱡᱤᱵᱚᱱ ᱵᱷᱳᱨ ᱟᱢᱮᱢ ᱛᱟᱲᱟᱢ ᱫᱟᱲᱮᱭᱟᱜᱼᱟ᱾ ᱱᱚᱣᱟ ᱠᱟᱱ ᱛᱤᱧᱟᱹ ᱢᱮᱱ ᱩᱫᱽᱫᱮᱥᱥᱚ᱾ ᱚᱱᱟ ᱠᱷᱟᱹᱛᱤᱨ ᱱᱚᱣᱟ ᱠᱚ ᱠᱟᱛᱷᱟᱧ ᱪᱮᱫ ᱟᱯᱮ ᱠᱟᱱᱟ᱾